ᱡᱚᱦᱟᱨ, ᱟᱯᱮ ᱡᱚᱛᱚ ᱤᱭᱩᱴᱩᱵᱽ ᱨᱮᱱ ᱧᱮᱧᱮᱞᱤᱭᱟᱹ ᱠᱚ ᱟᱨ ᱤᱧ ᱨᱮᱱ ᱥᱟᱵᱥᱠᱨᱟᱭᱵᱟᱨ ᱠᱚ, ᱥᱚᱦᱨᱟᱭ ᱯᱚᱨᱚᱵᱽ ᱡᱚᱦᱟᱨ᱾ ᱛᱮᱦᱮᱧ ᱱᱚᱣᱟ ᱫᱤᱥᱚᱢ ᱥᱚᱦᱨᱟᱭ ᱯᱚᱨᱚᱵᱽ ᱧᱮᱞ ᱦᱮᱡ ᱦᱩᱭ ᱠᱟᱱᱟ ᱱᱚᱸᱰᱮ ᱤᱱᱰᱳᱨ ᱥᱴᱮᱰᱤᱭᱟᱢ᱾ ᱥᱮ ᱱᱚᱸᱰᱮ ᱟᱭᱢᱟ ᱰᱷᱮᱨ ᱮᱱᱮᱡ ᱜᱟᱹᱠᱷᱩᱲᱤᱭᱟᱹ ᱠᱩᱲᱤ ᱜᱚᱜᱚ ᱡᱚᱱᱟ ᱠᱚ ᱛᱟᱦᱮᱸ ᱠᱟᱱᱟ, ᱟᱭᱢᱟ ᱠᱚ ᱛᱟᱦᱮᱸ ᱠᱟᱱᱟ᱾ ᱱᱤᱛᱚᱜ ᱫᱚ ᱮᱱᱮᱡ ᱢᱚᱠᱚᱧ ᱦᱩᱭᱱᱟ, ᱵᱤᱞᱚᱢ ᱧᱚᱜ ᱤᱧ ᱦᱮᱡ ᱮᱱᱛᱮ᱾ ᱟᱫᱚ ᱚᱸᱰᱮ ᱠᱷᱚᱱ ᱮᱱᱮᱡ ᱢᱚᱠᱚᱧ ᱵᱟᱲᱟ ᱠᱟᱛᱮ ᱫᱚ ᱟᱫᱚ ᱱᱚᱱᱛᱮ ᱢᱟᱹᱡᱷᱤ ᱛᱷᱟᱱ ᱥᱮᱫ ᱦᱮᱡ ᱦᱩᱭᱱᱟ᱾ ᱯᱷᱤᱨ ᱢᱟᱹᱡᱷᱤ ᱛᱷᱟᱱ ᱯᱮ ᱧᱮᱞ ᱫᱟᱲᱮ ᱠᱮᱭᱟ ᱱᱚᱜᱼᱚ ᱱᱚᱝᱠᱟ᱾ ᱦᱩᱰᱤᱧ ᱢᱟᱪᱷᱟ ᱜᱮᱭᱟ, ᱢᱮᱱᱠᱷᱟᱱ ᱱᱚᱣᱟ ᱨᱮᱭᱟᱜ ᱢᱟᱱ ᱟᱹᱰᱤ ᱢᱟᱨᱟᱝ ᱜᱮᱭᱟ᱾ ᱟᱨ ᱚᱱᱟ ᱵᱟᱜᱟᱞ ᱜᱮ ᱥᱴᱮᱡᱽ ᱯᱨᱳᱜᱨᱟᱢ ᱦᱚᱸ ᱦᱩᱭ ᱞᱮᱱᱟ, ᱢᱚᱛᱞᱚᱵ ᱥᱴᱮᱡᱽ ᱠᱚ ᱵᱮᱱᱟᱣ ᱟᱠᱟᱫ ᱛᱟᱦᱮᱱᱟ, ᱡᱟᱦᱟᱸ ᱨᱮᱫᱚ ᱠᱟᱛᱷᱟ ᱠᱚ ᱞᱟᱹᱭ ᱦᱟᱹᱴᱤᱧ ᱥᱮ ᱡᱟᱦᱟᱱ ᱥᱚᱦᱨᱟᱭ ᱵᱟᱨᱮᱛᱮ ᱠᱟᱛᱷᱟ ᱠᱚ ᱞᱟᱹᱭ ᱞᱟᱹᱜᱤᱫ᱾ ᱟᱨ ᱱᱚᱣᱟ ᱚᱱᱠᱟ ᱥᱩᱨ ᱠᱷᱚᱱ ᱛᱤᱱᱟᱹᱜ ᱢᱚᱡᱽ ᱠᱚ ᱥᱟᱡᱟᱣ ᱠᱟᱫᱟ ᱢᱟᱹᱡᱷᱤ ᱛᱷᱟᱱ᱾ ᱟᱨ ᱱᱮᱛᱟᱨ ᱫᱚ ᱵᱚᱱ ᱞᱟᱹᱭ ᱠᱮᱭᱟ ᱟᱵᱚᱨᱮᱱ ᱞᱳᱠᱟᱞ ᱵᱤᱫᱷᱟᱭᱚᱠ ᱵᱚᱥᱚᱱᱛ ᱫᱟ, ᱩᱱᱤ ᱜᱮ ᱦᱮᱡ ᱞᱮᱱᱟᱭ, ᱩᱱᱤ ᱜᱮ ᱞᱟᱹᱭ ᱵᱟᱲᱟ ᱠᱮᱫᱟᱭ ᱟᱨ ᱥᱟᱨᱦᱟᱣ ᱠᱟᱛᱷᱟ ᱠᱚ᱾ ᱡᱟᱹᱥᱛᱤ ᱵᱟᱝ, ᱠᱷᱟᱴᱚ ᱛᱮᱜᱮ ᱤᱧ ᱞᱟᱹᱭ ᱟᱯᱮ ᱠᱟᱱᱟ, ᱛᱟᱭᱱᱚᱢ ᱧᱚᱜ ᱜᱤᱧ ᱦᱮᱡ ᱠᱟᱱᱛᱮ ᱰᱷᱮᱨ ᱫᱚ ᱵᱟᱹᱧ ᱩᱫᱩᱜ ᱫᱟᱲᱮᱭᱟᱯᱮᱭᱟ᱾ ᱩᱫᱩᱜ ᱨᱮᱭᱟᱜ ᱢᱚᱛᱞᱚᱵ ᱛᱟᱦᱮᱸ ᱠᱟᱱᱟ ᱢᱟᱹᱡᱷᱤ ᱛᱷᱟᱱ ᱧᱮᱞ ᱦᱚᱪᱚ ᱯᱮ᱾